ᱵᱟᱵᱟ ᱦᱟᱜ ᱫᱚ ᱱᱟᱦᱟᱜ ᱚᱱᱠᱟ ᱫᱚ ᱯᱷᱟᱥᱴ ᱴᱟᱭᱤᱢ ᱟᱵᱚᱣᱟᱜ ᱜᱟᱹᱰᱤ, ᱟᱵᱚᱣᱟᱜ ᱜᱟᱹᱰᱤ ᱨᱮᱜᱮ ᱞᱟᱜᱟᱭᱮᱫᱼᱟ ᱱᱟᱦᱟᱜ᱾ ᱵᱟᱵᱟ ᱱᱟᱦᱟᱜ ᱜᱟᱹᱰᱤ ᱞᱟᱜᱟ ᱵᱚᱱ ᱪᱮᱫᱮ ᱠᱟᱱᱟ, ᱚᱱᱟ ᱤᱫᱤ ᱛᱮ ᱟᱵᱚ ᱱᱚᱣᱟ ᱠᱚ ᱰᱨᱟᱭᱵᱷᱟᱨ ᱥᱤᱴ ᱨᱮ ᱱᱟᱦᱟᱜ ᱵᱚᱱ ᱫᱩᱲᱩᱵ ᱟᱠᱟᱱᱟ᱾ ᱟᱨ ᱯᱷᱟᱥᱴ ᱜᱤᱭᱟᱨ ᱛᱮᱜᱮ ᱱᱤᱛᱚᱜ ᱫᱚ ᱱᱟᱦᱟᱜ ᱴᱨᱮᱱᱤᱝ ᱪᱟᱹᱞᱩ ᱟᱠᱟᱱᱟ᱾ ᱚᱱᱠᱟ ᱯᱷᱟᱨᱟᱠ ᱫᱷᱟᱨᱟ ᱛᱮ ᱟᱹᱪᱩᱨ ᱢᱮ᱾ ᱦᱳᱭ, ᱤᱱᱠᱟᱹ ᱫᱷᱟᱨᱟ ᱛᱮ ᱟᱞᱚ ᱛᱟᱹᱠᱤᱡᱚᱜ ᱢᱟ᱾ ᱪᱚᱞᱚ᱾ ᱟᱨ ᱵᱟᱵᱟ ᱦᱟᱜ ᱫᱚ ᱱᱟᱦᱟᱜ ᱚᱱᱠᱟ ᱫᱚ ᱯᱷᱟᱥᱴ ᱴᱟᱭᱤᱢ ᱟᱵᱚᱣᱟᱜ ᱜᱟᱹᱰᱤ, ᱟᱵᱚᱣᱟᱜ ᱜᱟᱹᱰᱤ ᱨᱮᱜᱮ ᱞᱟᱜᱟᱭᱮᱫᱼᱟ ᱱᱟᱦᱟᱜ᱾ ᱚᱱᱠᱟ ᱫᱚ ᱵᱟᱢ ᱞᱟᱜᱟ ᱟᱠᱟᱫᱼᱟ ᱪᱮ ᱵᱟᱝ? ᱵᱟᱝᱟ᱾ ᱨᱚᱲ ᱫᱟᱲᱮᱭᱟᱜ ᱟᱢ ᱪᱮ ᱵᱟᱝ ᱞᱟᱜᱟ ᱛᱩᱞᱩᱡ? ᱦᱚᱸ, ᱡᱟᱦᱟᱸᱭ ᱠᱚ ᱠᱩᱞᱤ ᱢᱮᱠᱷᱟᱱ᱾ ᱫᱷᱤᱨᱤ ᱛᱟᱢ ᱵᱟᱡᱟᱣ ᱤᱫᱤᱭᱮᱱᱟ ᱠᱟᱹᱡ ᱠᱟᱹᱡ᱾ ᱦᱚᱸ, ᱴᱷᱤᱠ ᱜᱮᱭᱟ᱾ ᱛᱚ ᱥᱤᱫᱷᱟᱹᱭ ᱢᱮ ᱱᱤᱛᱚᱜ᱾ ᱟᱨ ᱟᱵᱚ ᱱᱚᱛᱮ ᱨᱮᱵᱚᱱ ᱫᱩᱲᱩᱵ ᱠᱟᱱᱟ ᱯᱮ ᱦᱚᱲ᱾ ᱵᱟᱹᱠᱤ ᱢᱮᱱᱟᱜ ᱠᱤᱱᱟ ᱵᱟᱨ ᱦᱚᱲ, ᱟᱨ ᱦᱟᱸᱰᱮ ᱵᱟᱹᱵᱩ ᱢᱤᱫ ᱦᱚᱲ ᱢᱮᱱᱟᱭᱟ᱾ ᱟᱨ ᱡᱚᱛᱚ ᱦᱚᱲ ᱜᱮ ᱱᱟᱦᱟᱜ ᱴᱨᱟᱭ ᱨᱮᱱᱟᱜ ᱠᱚ ᱟᱥᱟᱭᱟ, ᱟᱨ ᱡᱚᱛᱚ ᱦᱚᱲ ᱜᱮ ᱫᱟᱣ ᱵᱚᱱ ᱮᱢ ᱠᱚᱣᱟ᱾ ᱱᱚᱛᱮ ᱧᱮᱞ ᱢᱮ᱾ ᱦᱳᱭ, ᱱᱤᱛᱚᱜ ᱫᱚ ᱱᱟᱦᱟᱜ ᱤᱱᱟᱹᱜ ᱫᱚᱢ ᱴᱷᱤᱠᱟᱹ ᱤᱫᱤ ᱠᱮᱫ ᱫᱚ᱾ ᱟᱢ ᱛᱮᱜᱮ ᱱᱟᱦᱟᱜ ᱞᱟᱜᱟᱭ ᱢᱮ ᱱᱤᱛᱚᱜ ᱫᱚ᱾ ᱦᱮᱸ, ᱪᱷᱟᱲ ᱫᱚ᱾ ᱤᱱᱟᱹᱜ ᱢᱟ ᱱᱟᱦᱟᱜ ᱵᱟᱵᱟᱭ ᱴᱷᱤᱠᱟᱹ ᱤᱫᱤ ᱜᱚᱫ ᱠᱟᱜᱼᱟ, ᱠᱞᱟᱪ ᱡᱩᱫᱤ ᱡᱟᱹᱥᱛᱤ ᱫᱷᱟᱨᱟ ᱟᱲᱟᱜ ᱟᱭᱟ, ᱮᱱᱠᱷᱟᱱ ᱫᱚ ᱥᱚᱠᱛᱚᱭ ᱫᱟᱹᱲ ᱜᱚᱫ ᱠᱟᱜᱼᱟ᱾ प्रधानमंत्री आकाशवाणी पर। मेरी मन की बात है। ᱦᱟᱱᱛᱮ ᱟᱹᱰᱤ ᱦᱟᱱᱛᱮ᱾ अगर आप कुछ कहना चाहते हैं तो आप मन की बात आकाशवाणी। ᱛᱚᱵᱮ ᱱᱤᱛᱚᱜ ᱫᱚ ᱱᱟᱦᱟᱜ ᱵᱟᱹᱵᱩᱣᱟᱜ ᱯᱟᱹᱲᱤ ᱠᱟᱱᱟ ᱟᱨ ᱵᱟᱹᱵᱩ ᱢᱤᱫ ᱫᱷᱟᱣ ᱮ ᱞᱟᱜᱟᱭᱮᱜᱼᱟ᱾ ᱱᱩᱭ ᱫᱚ ᱱᱟᱦᱟᱜ ᱤᱧ ᱠᱷᱚᱱ ᱦᱩᱰᱤᱧᱤᱡ ᱵᱟᱹᱵᱩ ᱠᱟᱱᱟ ᱱᱟᱦᱟᱜ᱾ ᱟᱨ ᱱᱩᱭ ᱫᱚ ᱱᱟᱦᱟᱜ ᱠᱟᱠᱟ ᱵᱟᱠᱷᱨᱟᱭᱤᱡ᱾ ᱟᱨ ᱡᱟᱹᱥᱛᱤ ᱚᱱᱛᱮ ᱫᱷᱟᱨᱮ ᱟᱞᱚᱢ ᱤᱫᱤᱭᱟ, ᱵᱟᱠᱷᱟᱱ ᱪᱟᱜᱟᱲᱟᱜ ᱛᱟᱵᱚᱱ ᱢᱟᱲᱟᱝ ᱥᱮᱫ᱾ ᱥᱤᱛᱩᱝ ᱠᱟᱱᱟ ᱛᱟᱦᱮᱸᱫ, ᱚᱱᱟᱛᱮ ᱢᱮᱫᱦᱟ ᱠᱚ ᱵᱚᱫᱚᱞ ᱵᱚᱫᱚᱞ ᱜᱮ ᱵᱩᱡᱷᱟᱹᱜ ᱠᱟᱱᱟ᱾ ᱛᱟᱨᱯᱚᱨᱮ ᱤᱱᱟᱹ ᱯᱚᱨᱮ ᱚᱱᱛᱮ ᱨᱮ ᱢᱮᱱᱟᱜ ᱠᱤᱱᱟ ᱱᱩᱭ ᱵᱟᱹᱵᱩ ᱵᱟᱠᱷᱨᱟ ᱜᱮ ᱱᱟᱦᱟᱜ ᱵᱚᱭᱦᱟ, ᱟᱨ ᱱᱟᱛᱮ ᱨᱮ ᱟᱨ ᱢᱤᱫᱴᱟᱝ ᱠᱚᱲᱟ ᱛᱟᱵᱚᱱ ᱢᱮᱱᱟᱭᱟ, ᱩᱱᱤ ᱛᱟᱨᱟ ᱞᱟᱸᱫᱟᱭᱮᱜᱼᱟᱭ ᱦᱩᱯᱩᱡ ᱫᱷᱟᱨᱟ᱾ ᱟᱨ ᱱᱚᱛᱮ ᱞᱟᱜᱟ ᱪᱟᱹᱞᱩ ᱟᱠᱟᱱᱟ, ᱫᱷᱤᱨᱤ ᱠᱚ ᱴᱷᱚᱠᱚᱨ ᱤᱫᱤᱭᱮᱜᱼᱟ ᱞᱮ, ᱱᱚᱝᱠᱟ ᱜᱚᱫᱚᱜ ᱠᱟᱱᱟᱞᱮ᱾ ᱫᱷᱤᱨᱤ ᱠᱚ ᱯᱟᱨᱚᱢ ᱤᱫᱤ᱾ ᱥᱞᱳ ᱥᱞᱳ ᱟᱹᱪᱩᱨ ᱢᱮ, ᱟᱨᱟᱢ ᱥᱮ᱾ ᱟᱨ ᱵᱟᱵᱟ ᱫᱚ ᱱᱟᱦᱟᱜ ᱦᱩᱭ ᱠᱮᱜᱼᱟ ᱪᱮ, ᱩᱱᱤ ᱫᱚ ᱦᱩᱭ ᱠᱟᱛᱮᱫ ᱫᱩᱲᱩᱵ ᱟᱠᱟᱱᱟᱭ ᱚᱱᱟᱛᱮ ᱚᱸᱰᱮ᱾ ᱞᱟᱜᱟ ᱦᱩᱭ ᱠᱟᱛᱮᱫ ᱵᱟᱵᱟ ᱫᱚᱭ ᱫᱩᱲᱩᱵ ᱦᱟᱛᱟᱲ ᱠᱟᱱᱟ ᱱᱤᱛᱚᱜ᱾ ᱵᱟᱹᱵᱩᱣᱟᱜ ᱪᱟᱹᱞᱩ ᱟᱠᱟᱱᱟ, ᱛᱤᱱᱟᱹᱜ ᱨᱟᱣᱩᱱᱰ ᱚᱱᱟ ᱫᱚ ᱱᱟᱦᱟᱜ ᱧᱮᱞᱮᱜᱼᱟ ᱵᱚᱱ ᱢᱟᱲᱟᱝ ᱥᱮᱫ᱾ ᱴᱟᱭᱤᱢ ᱦᱚᱸ ᱥᱚᱨᱴ ᱫᱷᱟᱨᱟ ᱜᱮᱭᱟ᱾ ᱴᱟᱭᱤᱢ ᱚᱠᱛᱚ ᱱᱟᱦᱟᱜ ᱠᱷᱟᱴᱚ ᱧᱚᱜ ᱜᱮᱭᱟ ᱛᱟᱵᱚᱱ, ᱚᱱᱟ ᱤᱫᱤ ᱛᱮ ᱡᱚᱛᱚ ᱦᱚᱲ ᱪᱟᱱᱥ ᱵᱚᱱ ᱮᱢᱟ ᱠᱚ ᱠᱟᱱᱟ ᱛᱮᱦᱮᱧ᱾ ᱵᱟᱹᱵᱩ ᱛᱟᱹᱠᱤᱱ ᱦᱚᱸ, ᱦᱟᱹᱱᱤ ᱵᱟᱹᱵᱩ ᱦᱚᱸ, ᱡᱚᱛᱚ ᱦᱚᱲ᱾ ᱛᱮᱦᱮᱧ ᱜᱮ ᱪᱮᱫ ᱩᱛᱟᱹᱨ ᱟᱵᱚ᱾ ᱛᱮᱦᱮᱧ ᱜᱮᱵᱚᱱ ᱪᱮᱫ ᱩᱛᱟᱹᱨᱚᱜ ᱠᱚ ᱢᱮᱱᱮᱫᱼᱟ ᱢᱟ᱾ ᱮᱱᱠᱷᱟᱱ ᱱᱩᱠᱩ ᱵᱟᱹᱵᱩ ᱠᱚᱲᱟ ᱛᱟᱠᱚ ᱪᱮᱫ ᱠᱚ ᱢᱮᱱᱮᱫᱼᱟ, ᱪᱮᱫ ᱞᱮᱱᱠᱷᱟᱱ ᱵᱚᱱ ᱫᱟᱬᱟᱱ ᱵᱚᱱ ᱪᱟᱞᱟᱜᱼᱟ ᱱᱟᱦᱟᱜ᱾ ᱪᱮᱫ ᱞᱮᱱ ᱜᱮᱠᱚ ᱢᱟᱲᱟᱝ, ᱤᱱᱟᱹ ᱯᱚᱨᱮ ᱱᱟᱦᱟᱜ ᱟᱫᱚ ᱵᱚᱱ ᱟᱥᱮᱱ ᱦᱚᱪᱚ ᱠᱚᱣᱟ᱾ ᱟᱠᱚ ᱢᱤᱫ ᱫᱷᱟᱣ ᱠᱚ ᱞᱟᱜᱟᱭᱟ, ᱟᱵᱚ ᱢᱤᱫ ᱫᱷᱟᱣ ᱵᱚᱱ ᱫᱩᱲᱩᱵᱼᱟ ᱠᱚ ᱰᱨᱟᱭᱵᱷᱟᱨ ᱥᱤᱴ ᱨᱮ᱾ ᱰᱨᱟᱭᱵᱷᱟᱨ ᱥᱤᱴ ᱨᱮ ᱟᱠᱚ ᱠᱷᱟᱹᱞᱤ ᱟᱞᱮᱭᱟᱜ ᱨᱮ ᱠᱷᱟᱹᱞᱤ ᱰᱨᱟᱭᱵᱷᱟᱨ ᱫᱚ ᱢᱩᱱᱟ ᱵᱷᱟᱭ ᱜᱮ᱾ ᱠᱷᱟᱹᱞᱤ ᱤᱧ ᱜᱤᱧ ᱰᱨᱟᱭᱵᱷᱟᱨ ᱟᱠᱟᱱᱟ ᱱᱚᱣᱟ ᱜᱟᱹᱰᱤ ᱨᱤᱱᱤᱡ ᱫᱚ ᱛᱟᱵᱚᱱ᱾ ᱴᱷᱤᱠ ᱜᱮᱭᱟ, ᱱᱩᱭ ᱵᱟᱹᱵᱩᱣᱟᱜ ᱢᱟᱵᱚᱱ ᱧᱮᱞ ᱠᱮᱜᱼᱟ ᱱᱟᱦᱟᱜ ᱞᱟᱜᱟ᱾ ᱛᱚ ᱟᱨ ᱵᱟᱨ ᱯᱮ ᱦᱚᱲ ᱢᱮᱱᱟᱜ ᱠᱚᱣᱟ᱾ ᱤᱱᱟᱹ ᱯᱚᱨᱮ ᱟᱨᱦᱚᱸ ᱢᱮᱱᱟᱜ ᱠᱤᱱᱟ ᱵᱤᱴᱤ ᱛᱤᱠᱤᱱ, ᱩᱱᱠᱤᱱ ᱦᱚᱸ ᱱᱟᱦᱟᱜ ᱪᱟᱱᱥ ᱵᱚᱱ ᱮᱢᱟ ᱠᱤᱱᱟ ᱦᱮᱱᱰᱮᱞ ᱟᱹᱪᱩᱨ ᱨᱮᱱᱟᱝ ᱫᱚ᱾ ᱫᱟᱹᱲᱟᱭ, ᱫᱟᱹᱲᱟᱭ᱾ ᱵᱨᱮᱠ ᱮᱢ ᱞᱮᱵᱮᱫ ᱟᱠᱟᱫᱟ, ᱵᱨᱮᱠ ᱮᱢ ᱞᱮᱵᱮᱫ ᱟᱠᱟᱫᱟ᱾ ᱦᱚᱸ᱾ ᱴᱷᱤᱠ ᱜᱮᱭᱟ᱾ ᱪᱚᱞᱚ, ᱱᱮᱛᱟᱨ ᱜᱮ ᱢᱟᱲᱟᱝ ᱟᱹᱪᱩᱨ ᱞᱮᱢ᱾ ᱱᱟᱛᱮ ᱟᱹᱪᱩᱨ ᱢᱮ, ᱱᱟᱛᱮ᱾ ᱦᱚᱸ, ᱟᱹᱪᱩᱨ ᱴᱷᱤᱠ ᱞᱮᱢ ᱢᱟᱲᱟᱝ, ᱤᱱᱟᱹ ᱯᱚᱨᱮ ᱱᱟᱦᱟᱜ ᱟᱨ ᱫᱚᱦᱟᱨ ᱫᱚ ᱦᱟᱱᱛᱮ ᱞᱮ ᱤᱫᱤ ᱢᱮᱭᱟ᱾ ᱟᱨ ᱵᱟᱠᱷᱟᱱ ᱫᱚ ᱦᱟᱸᱜ ᱱᱚᱰᱮ ᱜᱮ ᱡᱩᱫᱤ ᱯᱷᱮᱞ ᱮᱱᱟ ᱱᱟᱦᱟᱜ, ᱮᱱᱠᱷᱟᱱ ᱫᱚ ᱱᱚᱰᱮ ᱜᱮ ᱱᱟᱦᱟᱜ ᱛᱟᱢ ᱪᱟᱵᱟᱭᱮᱱᱟ᱾ ᱟᱹᱰᱤ ᱟᱞᱜᱟ ᱫᱷᱟᱨᱟ ᱜᱮ᱾ ᱴᱷᱤᱠ ᱜᱮᱭᱟ ᱛᱚ, ᱟᱞᱜᱟᱢ ᱵᱩᱡᱷᱟᱹᱣᱟ? ᱟᱹᱰᱤ ᱟᱞᱜᱟᱢ ᱵᱩᱡᱷᱟᱹᱣ ᱜᱮᱭᱟ? ᱟᱹᱰᱤ ᱟᱞᱜᱟ ᱜᱤᱧ ᱵᱩᱡᱷᱟᱹᱣᱮᱫ ᱫᱚ᱾ ᱟᱞᱜᱟ ᱜᱮᱭᱟ? ᱱᱟᱥᱮ ᱱᱟᱥᱮ ᱜᱮ ᱵᱨᱮᱠ, ᱯᱩᱨᱟᱹ ᱟᱞᱚᱢ ᱞᱮᱵᱮᱫ ᱛᱷᱤᱨ ᱱᱟᱦᱟᱜ ᱵᱨᱮᱠ᱾ ᱟᱪᱪᱷᱟ, ᱴᱷᱤᱠ ᱜᱮᱭᱟ, ᱱᱩᱭ ᱵᱟᱹᱵᱩᱣᱟᱜ ᱵᱚᱱ ᱧᱮᱞ ᱠᱮᱜᱼᱟ, ᱟᱨ ᱚᱱᱠᱟ ᱜᱮ ᱡᱚᱛᱚ ᱦᱚᱲ ᱪᱟᱱᱥ ᱵᱚᱱ ᱮᱢᱟ ᱠᱚ ᱠᱟᱱᱟ᱾ ᱡᱚᱛᱚ ᱦᱚᱲᱟᱜ ᱜᱮ ᱠᱟᱹᱡ ᱠᱟᱹᱡ ᱫᱚᱵᱚᱱ ᱧᱮᱞ ᱜᱮᱭᱟ᱾ ᱠᱞᱟᱪ ᱞᱮᱵᱮᱫ ᱧᱚᱜ ᱢᱮᱥᱮ᱾ ᱦᱮᱸ᱾ ᱟᱹᱪᱩᱨ ᱢᱮ᱾ ᱪᱚᱞᱚ᱾ ᱜᱟᱱ ᱠᱮᱫ ᱫᱚᱧ ᱱᱤᱛᱚᱜ ᱞᱟᱹᱭ ᱧᱚᱜ ᱠᱟᱜ ᱠᱟᱱᱟ᱾ ᱪᱚᱞᱚ᱾ ᱱᱤᱛᱚᱜ ᱯᱟᱹᱲᱤ ᱪᱟᱹᱞᱩ ᱠᱟᱱᱟ ᱵᱟᱹᱵᱩᱣᱟᱜ᱾ अभी मजा आ रहा है हमको चलाने में। ᱪᱮᱫ ᱞᱮᱠᱟ? ᱴᱷᱤᱠ ᱜᱮ ᱵᱩᱡᱷᱟᱹᱜ ᱠᱟᱱᱟ? पूरा स्टीयरिंग घुमा रहा। ᱯᱩᱨᱟᱹ ᱢᱚᱡᱟ ᱢᱮᱱᱟᱜᱼᱟ, ᱤᱧ ᱫᱚ ᱪᱮᱫ ᱚᱱᱟ ᱢᱮᱱᱟᱜᱼᱟ, ᱢᱤᱫ ᱫᱷᱟᱣ ᱞᱟᱜᱟ ᱨᱮᱜᱮ ᱟᱫᱚ ᱪᱮᱫ? ᱯᱩᱨᱟᱹ᱾ ᱥᱴᱤᱭᱟᱨᱤᱝ ᱪᱟᱹᱞᱩ ᱢᱚᱡᱟ ᱵᱩᱡᱷᱟᱹᱜ ᱠᱟᱱᱟ, ᱡᱷᱟᱠᱟ ᱡᱚᱛᱚ ᱠᱷᱚᱱᱟᱜ᱾ ᱱᱚᱣᱟ ᱡᱟᱱᱮ ᱪᱮᱫ ᱞᱮᱠᱟ ᱟᱹᱪᱩᱨᱤᱧ᱾ ᱟᱢ ᱱᱚᱛᱮ ᱟᱞᱚᱢ ᱯᱷᱳᱠᱟᱥᱟ, ᱯᱷᱳᱠᱟᱥ ᱢᱮ ᱦᱟᱱᱛᱮ᱾ ᱯᱩᱨᱟᱹ ᱢᱚᱡᱟ ᱵᱩᱡᱷᱟᱹᱜ ᱠᱟᱱᱟ ᱟᱹᱪᱩᱨ᱾ ᱯᱩᱨᱟᱹ ᱢᱚᱡᱟ ᱵᱩᱡᱷᱟᱹᱜ ᱠᱟᱱᱟ᱾ ᱟᱨ ᱢᱤᱫ ᱦᱚᱲ ᱛᱟᱵᱚᱱ ᱵᱟᱹᱠᱤ ᱢᱮᱱᱟᱭᱟ ᱱᱟᱜ ᱯᱟᱹᱪᱷᱞᱟᱹ ᱨᱮ᱾ ᱦᱮᱞᱳ᱾ ᱦᱮᱸ᱾ ᱦᱮᱸ, ᱚᱱᱠᱟᱛᱮ ᱟᱹᱪᱩᱨ ᱢᱮ᱾ ᱦᱮᱸ᱾ ᱢᱤᱫ ᱨᱟᱣᱩᱱᱰ ᱟᱨ ᱤᱱᱟᱹ ᱯᱚᱨᱮ ᱦᱩᱰᱤᱧ ᱵᱟᱹᱵᱩ ᱢᱤᱫ ᱫᱷᱟᱣ᱾ आराम से कर सर। ᱟᱨᱟᱢ ᱥᱮ, ᱱᱚᱛᱮ ᱟᱹᱪᱩᱨ ᱢᱮ ᱱᱤᱛᱚᱜ ᱱᱚᱰᱮ ᱜᱮ᱾ हाँ, हाँ, यहाँ से, यहाँ से। इधर से। हाँ। इसके ये टर्निंग पॉइंट ले रहा है। ᱦᱮᱸ ᱛᱚ᱾ टर्निंग पॉइंट लगा है। ᱪᱚᱞᱚ ᱟᱹᱪᱩᱨ ᱢᱮ᱾ A few moments later. ᱪᱮᱫ ᱞᱮᱠᱟᱭ ᱫᱟᱜ ᱠᱮᱜᱼᱟ, ᱢᱤᱫ ᱱᱚᱰᱮᱠ ᱫᱟᱜ ᱠᱮᱜᱼᱟ, ᱟᱹᱰᱤ ᱥᱚᱠᱛᱚᱭ ᱫᱟᱜ ᱠᱮᱜᱼᱟ ᱟᱨ ᱵᱤᱡᱽᱞᱤᱭᱮᱜᱼᱟᱭ᱾ ᱫᱮᱞᱟ, ᱫᱮᱞᱟ, ᱦᱤᱡᱩᱜ ᱵᱤᱱ, ᱵᱤᱡᱽᱞᱤᱭᱮᱜᱼᱟᱭ᱾ ᱮ ᱢᱟᱹᱭ, ᱵᱤᱡᱽᱞᱤᱭᱮᱜᱼᱟᱭ, ᱪᱚᱞᱚ᱾ ᱜᱟᱲ ᱜᱩᱲᱤᱜᱼᱟᱭ᱾ ᱫᱮᱞᱟ, ᱵᱚᱞᱚ ᱞᱮᱱ ᱠᱚ, ᱫᱟᱜ ᱮ ᱧᱩᱨᱮᱜᱼᱟ᱾